शिक्षा हेतु तिलका मांझी भागलपुर विश्वविद्यालय में संथाली भाषा की पढ़ाई प्रारंभ करना नितांत आवश्यक है। अतः वहां संथाली विभाग की स्थापना की मांग मैं सरकार से करता हूं। ᱵᱤᱦᱟᱨ ᱨᱮᱱ ᱡᱤᱛᱱᱟ ᱵᱷᱤ ᱠᱚᱲᱟ ᱠᱩᱲᱤ ᱢᱮᱱᱟᱜ ᱯᱮᱭᱟ, ᱢᱤᱫᱴᱮᱱ ᱟᱹᱰᱤ ᱠᱷᱩᱥ ᱠᱷᱟᱵᱽᱨᱤ ᱠᱟᱱᱟ ᱡᱚ ᱵᱤᱦᱟᱨ ᱞᱟᱹᱜᱤᱫ ᱛᱮ᱾ ᱦᱤᱡᱩᱜ ᱠᱟᱱ ᱫᱤᱱ ᱦᱟᱸᱜ ᱩᱥᱟᱹᱨ ᱛᱮᱜᱮ ᱚᱞ ᱪᱤᱠᱤ ᱛᱮ ᱯᱟᱲᱦᱟᱣ ᱦᱩᱭᱩᱜᱼᱟ ᱯᱨᱟᱛᱷᱚᱢᱤᱠ ᱵᱤᱫᱽᱭᱟᱞᱚᱭ ᱨᱮ᱾ ᱛᱚᱵᱮ ᱢᱤᱫᱴᱮᱱ ᱯᱟᱨᱞᱤᱭᱟᱢᱮᱱᱴ ᱨᱮᱠᱚ ᱵᱮᱦᱮᱥ ᱠᱟᱫᱟ ᱠᱚ, ᱨᱚᱲ ᱠᱟᱫᱟ, ᱟᱹᱰᱤ ᱢᱚᱡᱽ ᱠᱟᱛᱷᱟ ᱠᱚ ᱨᱚᱲ ᱠᱟᱫᱟ᱾ ᱛᱚ ᱟᱸᱡᱚᱢ ᱯᱮ, ᱟᱨ ᱤᱧ ᱫᱩᱧ ᱢᱮᱛᱟᱣ ᱯᱮᱭᱟ ᱱᱤᱭᱟᱹ NH news ᱢᱟᱫᱽᱫᱷᱚᱢ ᱥᱮᱫ ᱠᱷᱚᱱ ᱟᱯᱮ ᱱᱤᱛᱚᱜ ᱚᱞ ᱪᱤᱠᱤ ᱛᱮ ᱨᱮᱱᱟᱜ ᱯᱟᱲᱦᱟᱣ ᱠᱩᱨᱩᱢᱩᱴᱩᱭ ᱯᱮ᱾ ᱪᱮᱫᱟᱜ ᱦᱤᱡᱩᱜ ᱠᱟᱱ ᱥᱚᱢᱚᱭ ᱨᱮ ᱟᱵᱚ ᱵᱤᱦᱟᱨ ᱨᱮᱦᱚᱸ ᱚᱞ ᱪᱤᱠᱤ ᱛᱮ ᱯᱟᱲᱦᱟᱣ ᱞᱟᱹᱜᱩᱜᱼᱟ, ᱟᱨ ᱞᱟᱹᱜᱩ ᱞᱮᱱᱠᱷᱟᱱ ᱛᱚ ᱚᱠᱟ ᱠᱷᱚᱱ ᱛᱚ ᱢᱟᱥᱴᱟᱨ ᱟᱨ ᱴᱤᱪᱟᱨ ᱫᱚᱠᱚ ᱦᱤᱡᱩᱜᱼᱟ? ᱟᱫᱚ ᱟᱢ ᱜᱮᱢ ᱯᱟᱲᱦᱟᱣ ᱠᱚ ᱠᱷᱟᱡ, ᱚᱱᱟ ᱚᱠᱟ ᱯᱨᱚᱛᱷᱚᱢ ᱵᱤᱫᱽᱭᱟᱞᱚᱭ ᱨᱮ ᱚᱱᱟ ᱟᱰᱮ ᱯᱟᱥᱮ ᱟᱢᱮᱢ ᱯᱟᱲᱦᱟᱣ ᱞᱮᱱᱠᱷᱟᱡ ᱫᱚ ᱟᱢ ᱜᱮ ᱱᱚᱠᱨᱤᱢ ᱧᱟᱢ ᱫᱟᱲᱮᱭᱟᱜᱼᱟ᱾ ᱪᱮᱫᱟᱜ ᱟᱢ ᱥᱟᱱᱛᱷᱟᱞᱤ ᱛᱮᱢ ᱯᱟᱲᱦᱟᱣ ᱠᱟᱱᱟ ᱟᱨ ᱥᱟᱱᱛᱷᱟᱞᱤ ᱛᱮᱠᱚ ᱯᱟᱲᱦᱟᱣ ᱠᱚᱣᱟ᱾ ᱟᱫᱚ ᱥᱟᱱᱛᱷᱟᱞᱤ ᱛᱮᱢ ᱯᱟᱲᱦᱟᱣ ᱠᱟᱱ ᱠᱷᱟᱡ ᱫᱚ ᱟᱢ ᱜᱮ ᱠᱚ ᱱᱤᱭᱩᱠᱛ ᱢᱮᱭᱟ, ᱵᱟᱠᱷᱟᱡ ᱫᱚ ᱮᱴᱟᱜ ᱮᱴᱟᱜ ᱡᱟᱭᱜᱟ ᱠᱷᱚᱡ ᱠᱚ ᱦᱤᱡᱩᱜᱼᱟ ᱢᱟᱥᱴᱟᱨ ᱠᱚ, ᱴᱤᱪᱟᱨ ᱠᱚ, ᱛᱟᱭᱱᱚᱢ ᱛᱮ ᱟᱢ ᱚᱠᱚᱭ ᱪᱮᱫ ᱮᱢ ᱪᱤᱠᱟᱹᱭᱟ? ᱚᱱᱟᱛᱮ ᱱᱤᱛᱚᱜ ᱯᱟᱲᱦᱟᱣ ᱠᱚᱜ ᱢᱮ ᱟᱨ ᱯᱟᱲᱦᱟᱣ ᱠᱟᱛᱮᱫ ᱰᱤᱜᱽᱨᱤ ᱦᱟᱥᱤᱞ ᱠᱟᱜ ᱢᱮ᱾ ᱛᱤᱱ ᱡᱚᱠᱷᱚᱱ ᱰᱤᱜᱽᱨᱤ ᱠᱟᱢᱮ ᱮᱢ ᱛᱟᱢᱟ, ᱚᱱᱟ ᱫᱚ ᱵᱩᱡᱷᱟᱹᱣ ᱵᱟᱢ ᱧᱟᱢᱟ᱾ ᱚᱱᱟᱛᱮ ᱯᱟᱲᱦᱟᱣ ᱡᱟᱹᱨᱩᱨᱤ ᱜᱮᱭᱟ ᱚᱞ ᱪᱤᱠᱤ ᱛᱮ, ᱟᱨ ᱯᱟᱲᱦᱟᱣ ᱠᱚᱜ ᱯᱮ ᱟᱨ ᱯᱩᱨᱟᱹ ᱵᱷᱤᱰᱤᱭᱳ ᱧᱮᱞ ᱯᱮ, ᱛᱚᱵᱮ ᱟᱱᱟ ᱯᱮ ᱵᱩᱡᱷᱟᱹᱣᱟ᱾ अध्यक्ष महोदय, भागलपुर एवं बांका जिले में संथाली भाषा छात्र छात्राओं की बड़ी आबादी है। जनजातीय संस्कृति के संरक्षण एवं उच्च शिक्षा हेतु तिलका मांझी भागलपुर विश्वविद्यालय में संथाली भाषा की पढ़ाई प्रारंभ करना नितांत आवश्यक है। अतः वहां संथाली विभाग की स्थापना की मांग मैं सरकार से करता हूं। अध्यक्ष महोदय, भागलपुर एवं बांका जिले में संथाली भाषा छात्र छात्राओं की बड़ी आबादी है। जनजातीय संस्कृति के संरक्षण एवं उच्च शिक्षा हेतु तिलका मांझी भागलपुर विश्वविद्यालय में संथाली भाषा की पढ़ाई प्रारंभ करना नितांत आवश्यक है। अतः वहां संथाली विभाग की स्थापना की मांग मैं सरकार से करता हूं।